ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱦᱚᱯᱱᱟ ᱥᱚᱨᱮᱱ ᱟᱨ ᱱᱚᱣᱟ HM Soren YouTube channel ᱨᱮ ᱥᱟᱹᱜᱩᱱ ᱫᱟᱨᱟᱢ ᱯᱮᱭᱟ ᱜᱟᱛᱮ ᱠᱚ᱾ ᱱᱚᱛᱮ ᱳ ᱯᱤᱭᱟ ᱳ ᱫᱩᱞᱟᱹᱲ ᱯᱮ ᱧᱮᱞ ᱠᱮᱫᱟ ᱥᱮ ᱵᱚᱱ ᱧᱮᱞ ᱠᱟᱫᱟ ᱢᱤᱫ ᱵᱚᱪᱷᱚᱨ ᱞᱟᱦᱟᱨᱮ, ᱛᱚᱵᱮ ᱚᱱᱟ ᱚᱱᱠᱟ ᱞᱮᱠᱟ ᱜᱮ ᱚᱱᱟ ᱨᱮᱱᱟᱜ ᱜᱮ ᱥᱟᱨᱮᱡ ᱛᱮ ᱦᱤᱡᱩᱜ ᱠᱟᱱᱟ ᱦᱟᱸᱜ ᱳ ᱯᱤᱭᱟ ᱳ ᱫᱩᱞᱟᱹᱲ 2 ᱵᱚᱱ ᱢᱮᱱ ᱞᱮᱫᱟ ᱥᱮ ᱵᱚᱱ ᱟᱥᱟ ᱵᱚᱱ ᱛᱟᱦᱮᱸ ᱠᱟᱱᱟ᱾ ᱛᱚᱵᱮ ᱳ ᱯᱤᱭᱟ ᱳ ᱫᱩᱞᱟᱹᱲ ᱨᱮᱱᱟᱜ 2 ᱫᱚ ᱚᱱᱟ ᱨᱮᱱᱟᱜ ᱧᱩᱛᱩᱢ ᱦᱩᱭᱩᱜ ᱠᱟᱱᱟ ᱳ ᱥᱳᱱᱟ ᱳ ᱢᱤᱨᱩ᱾ ᱛᱚᱵᱮ ᱜᱟᱛᱮ ᱠᱚ, ᱱᱚᱣᱟ ᱳ ᱥᱳᱱᱟ ᱳ ᱢᱤᱨᱩ ᱨᱮ ᱚᱠᱚᱭ ᱠᱚ ᱠᱟᱹᱢᱤᱭᱟ ᱦᱟᱸᱜ ᱚᱱᱟ ᱵᱚᱱ ᱵᱟᱰᱟᱭᱟ᱾ ᱟᱨ ᱪᱚᱞᱚ ᱚᱱᱟ ᱨᱮᱱᱟᱜ ᱵᱷᱤᱰᱤᱭᱳ ᱨᱮᱱᱟᱜ ᱡᱷᱟᱞᱟᱠ ᱵᱚᱱ ᱧᱮᱞ ᱠᱟᱜ ᱜᱮ, ᱥᱩᱴᱤᱝ ᱡᱷᱟᱞᱟᱠ᱾ ᱡᱤᱢᱵᱟᱞ ᱵᱟᱭᱞᱮᱱᱥ ᱨᱮᱭᱟᱜ ᱛᱮᱭᱟᱨᱤ ᱦᱩᱭᱩᱜ ᱠᱟᱱᱟ᱾ ᱟᱨ ᱱᱚᱣᱟ ᱨᱮᱱ ᱮᱠᱴᱟᱨ ᱯᱨᱮᱢ ᱫᱟ ᱥᱟᱶᱛᱮ ᱧᱟᱯᱟᱢ ᱦᱚᱪᱚᱭᱮᱫ ᱵᱚᱱᱟ᱾ ᱱᱚᱰᱮᱭ ᱫᱩᱲᱩᱵ ᱟᱠᱟᱱᱟ ᱜᱟᱹᱰᱤ ᱨᱮ᱾ ᱦᱟᱭ, ᱛᱮᱦᱮᱧ ᱱᱚᱰᱮ ᱥᱩᱴᱤᱝ ᱞᱮ ᱦᱮᱡ ᱟᱠᱟᱱᱟ ᱟᱨ ᱱᱚᱜᱼᱚᱭ ᱛᱮᱭᱟᱨᱤ ᱠᱚ ᱪᱟᱹᱞᱩᱜ ᱠᱟᱱᱟ ᱱᱟᱦᱟᱜ᱾ ᱟᱨ ᱟᱥᱟᱭᱟᱹᱧ ᱡᱮ ᱟᱹᱰᱤ ᱵᱮᱥ ᱥᱩᱴᱤᱝ ᱦᱩᱭᱩᱜᱼᱟ᱾ ᱟᱨ ᱟᱯᱮ ᱠᱚᱴᱷᱮᱱ ᱱᱮᱦᱚᱨ ᱛᱟᱦᱮᱱ ᱠᱟᱱᱟ ᱡᱮ ᱧᱮᱞ ᱛᱟᱵᱚᱱ ᱯᱮ, ᱟᱹᱰᱤ ᱨᱟᱹᱥᱠᱟᱹ ᱵᱩᱡᱷᱟᱹᱜᱼᱟ᱾ ᱪᱮᱫᱟᱜ ᱥᱮ ᱞᱟᱦᱟ ᱡᱚᱛᱚ ᱯᱮ ᱠᱩᱥᱤᱭᱟᱜ ᱛᱟᱦᱮᱱᱟ ᱳ ᱯᱤᱭᱟ ᱳ ᱫᱩᱞᱟᱹᱲ, ᱟᱫᱚ ᱚᱱᱟ ᱨᱮᱭᱟᱜ ᱜᱮ ᱯᱟᱨᱴ 2 ᱳ ᱥᱳᱱᱟ ᱳ ᱢᱤᱨᱩ᱾ ᱟᱫᱚ ᱞᱮ ᱟᱥᱚᱜᱼᱟ ᱯᱟᱥᱮᱡ ᱚᱱᱠᱟ ᱜᱮᱯᱮ ᱠᱩᱥᱤᱭᱟᱜᱼᱟ ᱟᱨ ᱚᱱᱠᱟ ᱜᱮ ᱥᱟᱯᱳᱨᱴ ᱮᱢᱚᱜ ᱛᱟᱵᱚᱱ ᱯᱮ᱾ ᱱᱚᱜᱼᱚᱭ ᱥᱩᱴᱤᱝ ᱞᱮ ᱮᱦᱚᱵ ᱞᱟᱹᱜᱤᱫ ᱱᱤᱛᱚᱜ᱾ ᱛᱚᱵᱮ ᱜᱟᱛᱮ ᱠᱚ, ᱮᱠᱴᱟᱨ ᱞᱮᱠᱟ ᱛᱮᱠᱤᱱ ᱠᱟᱹᱢᱤ ᱞᱮᱫᱟ ᱯᱨᱮᱢ ᱫᱟ ᱟᱨ ᱚᱧᱡᱚᱞᱤ ᱫᱤ, ᱟᱨ ᱥᱤᱝᱜᱟᱨ ᱟᱨ ᱫᱚᱠᱤᱱ ᱦᱩᱭᱩᱜ ᱠᱟᱱᱟ ᱩᱱᱠᱤᱱ ᱥᱴᱮᱯᱷᱟᱱ ᱫᱟ ᱟᱨ ᱢᱚᱧᱡᱩ ᱫᱤ ᱠᱤᱱ ᱥᱮᱨᱮᱧ ᱞᱮᱫᱟ ᱱᱚᱣᱟ ᱳ ᱯᱤᱭᱟ ᱳ ᱫᱩᱞᱟᱹᱲ ᱨᱮᱫᱚ᱾ ᱟᱨ ᱥᱟᱶᱛᱮ ᱱᱤᱭᱟᱹ ᱳ ᱥᱳᱱᱟ ᱳ ᱢᱤᱨᱩ ᱨᱮᱦᱚᱸ ᱩᱱᱠᱤᱱ ᱜᱮᱠᱤᱱ ᱦᱟᱸᱜ ᱥᱮᱨᱮᱧ ᱠᱟᱫᱟ, ᱟᱨ ᱥᱮ ᱩᱱᱤ ᱜᱮ ᱟᱨ ᱥᱮ ᱮᱠᱴᱚᱨ ᱦᱚᱸ ᱩᱱᱠᱩ ᱜᱮᱠᱚ ᱦᱩᱭᱩᱜ ᱠᱟᱱᱟ ᱦᱟᱸᱜ, ᱯᱨᱮᱢ ᱫᱟ ᱟᱨ ᱚᱧᱡᱚᱞᱤ ᱫᱤ ᱠᱤᱱ ᱱᱚᱣᱟ ᱮᱠᱴᱚᱨ ᱞᱮᱠᱟ ᱠᱤᱱ ᱚᱵᱷᱤᱱᱚᱭᱟ ᱦᱟᱸᱜ᱾ ᱛᱚᱵᱮ ᱜᱟᱛᱮ ᱠᱚ, ᱱᱚᱣᱟ ᱫᱚ ᱴᱩᱰᱩ ᱠᱨᱤᱭᱮᱥᱚᱱ ᱤᱭᱩᱴᱩᱵᱽ ᱪᱮᱱᱮᱞ ᱨᱮ ᱦᱟᱸᱜ ᱠᱚ ᱟᱯᱞᱳᱰ ᱛᱟᱵᱚᱱᱟ ᱟᱨ ᱚᱸᱰᱮ ᱜᱮᱯᱮ ᱧᱟᱢ ᱛᱟᱵᱚᱱᱟ᱾ ᱜᱟᱛᱮ ᱠᱚ, ᱱᱚᱝᱠᱟᱱᱟᱜ ᱟᱯᱰᱮᱴ ᱯᱮ ᱞᱟᱦᱟ ᱨᱮᱯᱮ ᱧᱟᱢ ᱞᱟᱹᱜᱤᱫ ᱱᱚᱣᱟ HM Soren YouTube channel subscribe ᱠᱟᱛᱮ ᱫᱚᱦᱚ ᱠᱟᱛᱟᱵᱚᱱ ᱯᱮ᱾ ᱱᱮᱠᱥᱴ ᱵᱷᱤᱰᱤᱭᱳ ᱵᱚᱱ ᱧᱟᱯᱟᱢᱟ᱾ ᱵᱟᱭ ᱵᱟᱭ᱾